ᱯᱮᱲᱟ ᱫᱟ, ᱱᱚᱛᱮ ᱨᱮ ᱚᱠᱟᱨᱮ ᱠᱟᱨᱟᱱ ᱜᱚᱲᱚᱢ ᱛᱟᱠᱚ ᱚᱲᱟᱜ ᱢᱮᱱᱟᱜᱼᱟ? ᱱᱚᱛᱮ, ᱯᱮᱲᱟ ᱵᱩᱰᱷᱤ, ᱱᱚᱛᱮ ᱨᱮᱫᱚ ᱵᱟᱹᱱᱩᱜᱼᱟ᱾ ᱱᱚᱛᱮ ᱨᱮᱫᱚ ᱤᱧ ᱱᱩᱜᱼᱩ ᱱᱩᱠᱩ ᱰᱟᱹᱝᱨᱤ ᱠᱚᱧ ᱟᱲᱟᱜ ᱧᱚᱜ ᱠᱟᱜ ᱠᱚᱣᱟ, ᱵᱩᱡᱷᱟᱹᱣ? ᱦᱳᱭ᱾ ᱱᱩᱠᱩᱧ ᱧᱮᱞ ᱧᱚᱜ ᱟᱠᱚ ᱠᱟᱱᱟ᱾ ᱱᱚᱛᱮ ᱨᱮᱫᱚ ᱠᱟᱨᱟᱱ ᱜᱚᱲᱚᱢ ᱚᱲᱟᱜ ᱫᱚ ᱵᱟᱝᱟ᱾ ᱠᱟᱨᱟᱱ ᱜᱚᱲᱚᱢ ᱚᱲᱟᱜ ᱢᱟᱱᱮ ᱟᱹᱵᱤᱱᱤᱡ ᱜᱚᱲᱚᱢ ᱵᱟ? ᱦᱳᱭ, ᱦᱳᱭ᱾ ᱚ, ᱟᱹᱵᱤᱱᱤᱡ ᱜᱚᱲᱚᱢ ᱠᱟᱨᱟᱱ ᱵᱟ᱾ ᱴᱷᱤᱠᱟᱹᱭᱟᱞᱤᱧ, ᱴᱷᱤᱠᱟᱹᱭᱟᱞᱤᱧ᱾ ᱱᱚᱣᱟ, ᱚᱱᱟ ᱵᱤᱱ ᱧᱟᱢ ᱫᱟᱲᱮᱭᱟᱜᱼᱟ ᱥᱮ ᱵᱟᱝᱟ? ᱱᱮᱜᱼᱮ ᱱᱤᱭᱟᱹ ᱠᱷᱚᱡ ᱢᱟᱲᱟᱝ ᱨᱮ ᱢᱤᱫᱴᱮᱱ ᱡᱚᱡᱚ ᱫᱟᱨᱮ ᱧᱟᱢᱚᱜᱼᱟ᱾ ᱦᱳᱭ᱾ ᱚᱸᱰᱮ ᱞᱮᱸᱜᱟ ᱥᱮᱱ ᱵᱤᱱ ᱟᱹᱪᱩᱨᱚᱜᱼᱟ᱾ ᱦᱮᱸ᱾ ᱤᱱᱟᱹ ᱛᱟᱭᱚᱢ ᱢᱟᱛᱠᱚᱢ ᱵᱩᱴᱟᱹ ᱢᱤᱫᱴᱟᱝ ᱧᱟᱢᱚᱜᱼᱟ, ᱠᱤᱪᱷᱩ ᱡᱷᱟᱹᱞ ᱪᱟᱞᱟᱣᱮᱱ ᱯᱚᱨᱮ ᱠᱤᱪᱷᱩ ᱥᱟᱺᱜᱤᱧ, ᱚᱸᱰᱮ ᱠᱷᱚᱡ ᱫᱚ ᱡᱚᱡᱚᱢ ᱥᱮᱫ ᱟᱹᱪᱩᱨ ᱦᱩᱭᱩᱜᱼᱟ, ᱵᱩᱡᱷᱟᱹᱣ? ᱦᱳᱭ᱾ ᱤᱱᱟᱹ ᱯᱚᱨᱮ ᱟᱨ ᱠᱟᱹᱡ ᱢᱟᱲᱟᱝ ᱵᱤᱱ ᱪᱟᱞᱟᱜ ᱠᱷᱟᱱ ᱚᱸᱰᱮ ᱟᱨ ᱠᱷᱤᱡᱩᱨ ᱫᱟᱨᱮ ᱢᱤᱫᱴᱟᱝ ᱢᱮᱱᱟᱜᱼᱟ᱾ ᱚᱸᱰᱮ ᱫᱚ ᱯᱩᱨᱟᱹ ᱟᱹᱪᱩᱨ ᱠᱟᱛᱮ ᱟᱨᱦᱚᱸ ᱱᱚᱛᱮ ᱧᱚᱜ ᱟᱨᱦᱚᱸ ᱨᱩᱣᱟᱹᱲ ᱦᱮᱡ ᱦᱩᱭ ᱟᱵᱤᱱᱟ, ᱵᱟᱹᱵᱤᱱ ᱴᱷᱤᱠᱟᱹ ᱫᱟᱲᱮᱭᱟᱜᱼᱟ ᱯᱟᱞᱮ᱾ ᱤᱧᱤᱧ ᱤᱫᱤ ᱵᱤᱱᱟ ᱠᱤ ᱤᱧ? ᱦᱳᱭ, ᱤᱧ ᱢᱟ ᱱᱚᱛᱮ ᱢᱟ ᱵᱟᱹᱧ ᱦᱮᱡ ᱵᱟᱲᱟ ᱟᱠᱟᱱᱟ ᱥᱮ, ᱟᱫᱚ ᱚᱱᱟᱛᱮ᱾ ᱯᱮᱲᱟ ᱦᱚᱲ ᱠᱟᱱᱟ ᱵᱤᱱ ᱯᱟᱞᱮ᱾ ᱦᱳᱭ᱾ ᱟᱪᱪᱷᱟ, ᱴᱷᱤᱠ ᱜᱮᱭᱟ, ᱫᱮᱞᱟ, ᱫᱮᱞᱟ᱾ ᱫᱮᱞᱟ, ᱫᱮᱞᱟ᱾ ᱟᱫᱚ ᱚᱠᱟ ᱠᱷᱚᱱ ᱵᱤᱱ ᱦᱤᱡᱩᱜ ᱠᱟᱱᱛᱮ? ᱟᱹᱞᱤᱧ ᱫᱚ ᱜᱷᱩᱴᱤ ᱰᱩᱵᱟᱹ ᱠᱷᱚᱱᱟᱜ᱾ ᱜᱷᱩᱴᱤ ᱰᱩᱵᱟᱹ, ᱦᱟᱱᱮ ᱡᱮ ᱵᱟᱝᱨᱤ ᱯᱩᱥᱤ? ᱦᱳᱭ, ᱦᱳᱭ, ᱦᱳᱭ᱾ ᱚ, ᱟᱫᱚ ᱪᱮᱫ, ᱵᱚᱥ ᱛᱮ? ᱦᱳᱭ, ᱵᱚᱥ ᱛᱮ᱾ ᱵᱟᱹᱵᱤᱱ ᱞᱟᱹᱭ ᱟᱹᱫᱤᱧᱟ, ᱤᱧ ᱟᱹᱜᱩ ᱠᱮᱵᱤᱱᱟ᱾ ᱟᱫᱚ ᱱᱚᱢᱵᱚᱨ ᱦᱚᱸ ᱵᱟᱹᱧ ᱵᱟᱲᱟᱭ ᱫᱚ, ᱪᱤᱱᱦᱟᱹ ᱦᱚᱸ ᱵᱟᱹᱧ ᱪᱤᱱᱦᱟᱹ ᱟᱠᱟᱫ ᱢᱮᱭᱟ᱾ ᱱᱤᱭᱟᱹ ᱯᱚᱨᱮ ᱫᱚ ᱦᱟᱸᱜ ᱱᱚᱢᱵᱚᱨ ᱦᱟᱛᱟᱣ ᱵᱤᱱ, ᱦᱳᱭ᱾ ᱦᱳᱭ ᱛᱚ᱾ ᱦᱮᱛᱮᱭᱟ ᱵᱷᱟᱞᱟ, ᱱᱩᱭ ᱯᱷᱟᱹᱜᱩ ᱢᱟᱭ ᱵᱟᱯᱞᱟ ᱟᱠᱟᱱᱟ, ᱵᱟᱯᱞᱟ ᱠᱟᱛᱮᱱ ᱮᱨᱟ ᱛᱟᱭ ᱟᱨᱦᱚᱸ ᱚᱲᱟᱜ ᱨᱮ ᱢᱮᱱᱟᱭᱟ᱾ ᱦᱮᱛᱮᱭᱟ, ᱱᱩᱭ ᱟᱨᱦᱚᱸ ᱰᱟᱺᱜᱩᱣᱟᱹ ᱠᱩᱲᱤ ᱥᱟᱞᱟᱜ ᱫᱚ ᱚᱠᱟᱛᱮ ᱡᱷᱚᱞᱮ ᱡᱷᱚᱞᱮ ᱩᱱᱟᱹᱜ ᱪᱮᱦᱨᱟ ᱢᱩᱞᱩᱡ ᱢᱮᱥᱟ ᱞᱟᱸᱫᱟ ᱦᱟᱛᱮᱱ ᱠᱮᱱᱮ ᱠᱚᱛᱮ ᱨᱚᱯᱚᱲ ᱟᱛᱮᱱ ᱠᱤᱱ ᱪᱟᱞᱟᱜ ᱠᱟᱱᱟ? ᱵᱟᱝᱜᱮ, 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 ᱵᱟᱭ ᱜᱟᱱᱚᱜᱼᱟ᱾ ᱟᱨ ᱵᱟᱝᱠᱷᱟᱱ ᱩᱱᱤ ᱦᱤᱞᱤ ᱢᱟ ᱱᱟᱦᱟᱜ ᱵᱟᱛᱟᱣ ᱦᱚᱪᱚ ᱠᱮᱫᱮᱭᱟᱭ᱾ ᱭᱟ, ᱩᱰᱤ ᱡᱳᱨᱮ ᱱᱟᱦᱟᱜ ᱥᱟᱛᱟᱣᱮ ᱫᱚᱭ᱾ ᱵᱟᱝᱟ, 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 ᱦᱚᱦᱚ ᱛᱤᱸᱜᱩ ᱦᱩᱭᱩᱜᱼᱟ᱾ ᱮ ᱯᱷᱟᱹᱜᱩ ᱫᱟ, ᱯᱷᱟᱹᱜᱩ ᱫᱟ, ᱮ ᱯᱷᱟᱹᱜᱩ ᱫᱟ, ᱦᱟᱯᱮ ᱥᱮ᱾ ᱪᱮᱫ ᱱᱤᱭᱟᱹ ᱴᱷᱮᱱ ᱴᱷᱮᱱ ᱪᱮᱫ ᱮᱢ ᱦᱩᱣᱟᱹᱧ ᱠᱟᱱᱟ ᱢᱟᱥᱮ? ᱭᱟ, ᱩᱰᱤ ᱨᱤᱛ ᱢᱚᱛᱤᱧ ᱧᱮᱞ ᱠᱮᱫ ᱢᱮᱭᱟ ᱛᱚ᱾ ᱦᱮᱸ᱾ ᱟᱫᱚ ᱚᱠᱟ ᱥᱮᱱ ᱛᱟᱞᱟᱝ ᱮᱢ ᱪᱟᱞᱟᱣ ᱞᱮᱱᱟ? ᱠᱟᱹᱴᱤᱡ ᱵᱤᱡᱤ ᱨᱮ ᱢᱤᱱᱟᱹᱧᱟ, ᱦᱩᱭᱱᱟ, ᱛᱟᱭᱚᱢ ᱛᱮᱞᱟᱝ ᱨᱚᱯᱚᱲᱟ᱾ ᱵᱟᱝᱟ, ᱵᱟᱝᱟ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱦᱮᱸ? ᱟᱸᱡᱚᱢ ᱢᱮ᱾ ᱭᱟ, ᱢᱤᱫᱴᱟᱝ ᱥᱤᱜᱟᱨᱮᱴ ᱠᱟᱛᱷᱟ ᱢᱮᱱᱟᱜᱼᱟ, ᱭᱟ᱾ ᱥᱤᱜᱟᱨᱮᱴ ᱠᱟᱛᱷᱟ᱾ ᱥᱤᱜᱟᱨᱮᱴ ᱠᱟᱛᱷᱟ ᱢᱮᱱᱟᱜᱼᱟ᱾ ᱟᱪᱪᱷᱟ, ᱱᱟᱥᱮᱱᱟᱜ, ᱦᱮᱸ, ᱱᱟᱥᱮᱱᱟᱜ, ᱱᱟᱥᱮᱱᱟᱜ᱾ ᱢᱟ ᱞᱟᱹᱭ ᱢᱮ, ᱪᱮᱫ ᱥᱤᱜᱟᱨᱮᱴ? ᱪᱮᱫ ᱥᱤᱜᱟᱨᱮᱴ ᱠᱟᱛᱷᱟ ᱭᱟ? ᱭᱟ, ᱥᱤᱜᱟᱨᱮᱴ ᱠᱟᱛᱷᱟ ᱢᱟᱱᱮ ᱫᱚ ᱱᱚᱣᱟ ᱠᱟᱱᱟ, ᱟᱢ ᱢᱟ ᱚᱲᱟᱜ ᱨᱮ ᱮᱨᱟ ᱛᱟᱢ ᱢᱮᱱᱟᱭᱟ᱾ ᱦᱮᱸ, ᱦᱮᱸ᱾ ᱟᱨᱦᱚᱸ ᱱᱩᱭ ᱟᱢ ᱥᱟᱞᱟᱜ ᱛᱮ ᱡᱟᱦᱟᱸᱭ ᱱᱤᱛᱚᱜ ᱜᱩᱭᱩᱨ ᱜᱩᱭᱩᱨ, ᱱᱩᱭ ᱫᱚᱭᱟ ᱟᱨᱦᱚᱸ ᱚᱠᱚᱭᱟ? ᱚ, ᱱᱩᱭᱟᱜ ᱠᱟᱛᱷᱟᱢ ᱞᱟᱹᱭᱮᱜᱼᱟ ᱵᱟ? ᱮᱭᱟ, ᱩᱰᱤ ᱠᱷᱚᱜ ᱮᱢ ᱞᱟᱸᱫᱟ ᱠᱮᱫᱟ, ᱡᱟᱦᱟᱱᱟᱜ ᱯᱟᱞᱮ ᱜᱚᱱᱰᱚᱜᱳᱲ ᱟᱠᱟᱱᱟ? ᱵᱟᱝᱟ, ᱪᱮᱫ ᱦᱚᱸ ᱜᱚᱱᱰᱚᱜᱳᱲ ᱫᱚ ᱵᱟᱝᱟ᱾ ᱟᱢ ᱫᱚ ᱦᱟᱛᱟᱝ ᱠᱚᱢ ᱜᱮᱛᱟᱢᱟ, ᱵᱩᱡᱷᱟᱹᱣ᱾ ᱟᱢ ᱫᱚ ᱵᱟᱢ ᱦᱚᱡᱚᱢ ᱫᱟᱲᱮᱭᱟᱜᱼᱟ ᱱᱚᱣᱟ ᱠᱚ ᱠᱟᱛᱷᱟ ᱫᱚ᱾ ᱚᱠᱟ ᱥᱮᱱᱮᱢ ᱥᱮᱱᱚᱜ ᱠᱟᱱᱟ, ᱥᱮᱱᱚᱜ ᱢᱮ, ᱪᱟᱞᱟᱣ ᱦᱚᱪᱚᱧ ᱢᱮ, ᱵᱩᱡᱷᱟᱹᱣ᱾ ᱤᱧ ᱫᱚ ᱪᱟᱞᱟᱣ ᱦᱚᱪᱚᱧ ᱢᱮ᱾ ᱪᱟᱞᱟᱣ ᱠᱚᱫᱚ ᱵᱟᱭ ᱜᱟᱱᱚᱜᱼᱟ᱾ ᱛᱚᱵᱮ? ᱤᱧ ᱦᱤᱞᱤ ᱴᱷᱮᱱᱤᱧ ᱞᱟᱹᱭ ᱠᱟᱢᱟ᱾ ᱮᱭ, ᱮᱭ, ᱴᱷᱮᱱᱴᱟ, ᱴᱷᱮᱱᱴᱟ, ᱱᱚᱣᱟ ᱵᱮᱥ ᱵᱟᱢ ᱠᱟᱹᱢᱤᱭᱮᱜᱼᱟ᱾ ᱮᱭ, ᱧᱮᱞ ᱢᱮ, ᱧᱮᱞ ᱢᱮ ᱛᱟᱞᱟᱝ, ᱧᱮᱞ ᱢᱮ ᱛᱟᱞᱟᱝ, ᱟᱢ ᱫᱚ ᱵᱟᱯᱞᱟ ᱠᱚᱲᱟ, ᱚᱲᱟᱜ ᱨᱮ ᱢᱟᱞ ᱚᱞᱨᱮᱰᱤ ᱢᱮᱱᱟᱭ ᱛᱟᱢᱟ, ᱯᱩᱨᱟᱹ ᱨᱤᱡᱟᱨᱵᱷᱮᱥᱚᱱ᱾ ᱮᱭᱟ, ᱱᱚᱝᱠᱟᱱᱟᱜ ᱠᱟᱹᱢᱤ ᱠᱚᱫᱚ ᱟᱞᱮ ᱞᱮᱠᱟᱱ ᱰᱟᱺᱜᱩᱣᱟᱹ ᱠᱚᱲᱟ ᱟᱲᱟᱜ ᱟᱞᱮ ᱢᱮᱥᱮ, ᱟᱞᱮ ᱦᱚᱸᱞᱮ ᱴᱮᱠ ᱫᱟᱲᱮᱭᱟᱜ ᱜᱮᱭᱟ᱾ ᱟᱯᱮ ᱦᱚᱸᱯᱮ ᱱᱚᱝᱠᱟᱱᱟᱜ ᱠᱟᱹᱢᱤ ᱠᱚᱫᱚ ᱟᱞᱮ ᱦᱚᱸᱞᱮ ᱦᱮᱱᱰᱮᱞᱤᱝ ᱫᱟᱲᱮᱭᱟᱜ ᱜᱮᱭᱟ᱾ ᱦᱮᱱᱰᱮᱞ ᱫᱟᱲᱮᱭᱟᱜᱼᱟ ᱯᱮ ᱛᱚ? ᱮᱱᱟᱝ ᱨᱮ ᱯᱩᱭᱞᱩ ᱨᱮ ᱟᱢᱮᱢ ᱧᱮᱯᱮᱞ ᱟᱠᱟᱱᱟ ᱵᱟᱭᱟ, ᱯᱩᱭᱞᱩ ᱨᱮ ᱟᱯᱮᱢ ᱧᱮᱯᱮᱞ ᱟᱠᱟᱱᱟ᱾ ᱤᱭᱟᱹ, ᱯᱩᱭᱞᱩ ᱨᱮ ᱟᱨ ᱫᱚᱥᱟᱨ ᱨᱮ ᱡᱟᱦᱟᱸ ᱛᱤᱱ ᱨᱮᱜᱮᱧ ᱧᱮᱯᱮᱞ ᱮᱱ, ᱟᱢ ᱫᱮᱭᱟ, ᱟᱢ ᱵᱟᱹᱦᱩ ᱢᱮᱱᱟᱭᱟ, ᱟᱢ ᱵᱟᱹᱦᱩ ᱥᱟᱢᱵᱲᱟᱣᱮᱢ ᱥᱮ᱾ ᱯᱩᱭᱞᱩ ᱤᱧᱮ ᱠᱩᱞᱤ ᱠᱟᱫᱤᱧᱟᱭ, ᱱᱩᱭ ᱚᱠᱚᱭ ᱚᱲᱟᱜ ᱮ ᱪᱟᱞᱟᱜᱼᱟ, ᱚᱱᱟ ᱤᱧᱤᱧ ᱵᱟᱰᱟᱭᱟ, ᱟᱢ ᱫᱚ ᱵᱟᱹᱧ ᱞᱟᱹᱭᱟᱢᱟ, ᱵᱩᱡᱷᱟᱹᱣ? ᱤᱭᱟᱹ, ᱡᱩᱫᱤ ᱩᱱᱤ ᱤᱧᱮ ᱞᱟᱹᱭᱟᱹᱧᱟ, ᱮᱱᱠᱷᱟᱱ ᱤᱧ ᱦᱚᱸᱛᱚᱧ ᱤᱫᱤ ᱦᱚᱴᱚ ᱫᱟᱲᱮᱭᱟᱭ ᱜᱮᱭᱟ ᱥᱮ ᱵᱟᱝ? ᱟᱢ ᱨᱮᱜᱮ, ᱟᱢ ᱪᱟᱞᱟᱜ ᱢᱮ ᱛᱚ, ᱚᱠᱟᱛᱮᱢ ᱪᱟᱞᱟᱜ ᱠᱟᱱᱟ? ᱪᱟᱞᱟᱜ ᱢᱮ᱾ ᱪᱟᱞᱟᱜ ᱢᱮ᱾ No, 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 no. ᱮ ᱯᱮᱲᱟ ᱫᱟ᱾ ᱦᱮᱸ? ᱤᱫᱤᱭᱤᱧ ᱠᱟᱱ ᱫᱚᱢ ᱫᱮᱞᱟ᱾ ᱦᱳᱭ, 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 ᱤᱫᱤᱭᱮᱫ ᱢᱤᱭᱟᱹᱧ᱾ ᱱᱤᱛ ᱜᱮ, ᱱᱤᱛ ᱜᱮ, ᱱᱤᱛ ᱜᱮ᱾ ᱪᱚᱞᱚ, ᱪᱚᱞᱚ᱾ ᱤᱧ ᱢᱮᱛᱟᱢ ᱠᱟᱱᱟ, ᱦᱮᱸ? ᱚᱠᱟᱛᱮᱢ ᱤᱫᱤᱭᱮᱭᱟ ᱩᱱᱤ? ᱦᱮᱸ? ᱚᱠᱟᱛᱮ? ᱦᱳᱭ᱾ ᱩᱱᱤ ᱫᱚ ᱠᱟᱨᱮᱱ ᱵᱟᱝ, ᱠᱟᱨᱮᱱ ᱫᱚᱭ ᱜᱚᱲᱚᱢᱟᱭᱟ᱾ ᱠᱟᱨᱮᱱ ᱮ ᱜᱚᱲᱚᱢᱟᱭᱟ? ᱦᱳᱭ, ᱦᱳᱭ᱾ ᱢᱟᱱᱮ ᱟᱢ ᱜᱮ ᱧᱟᱢ ᱠᱮᱫ ᱢᱮᱭᱟ ᱤᱫᱤ ᱞᱟᱹᱜᱤᱫ ᱵᱟ? ᱤᱫᱤ ᱫᱚ ᱟᱫᱚᱧ ᱠᱟᱹᱴᱤᱡ ᱦᱮᱞᱯ ᱧᱚᱜᱮ ᱠᱟᱱᱟ᱾ ᱦᱮᱞᱯ ᱧᱚᱜ ᱠᱟᱱᱟ᱾ ᱦᱳᱭ᱾ No, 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 no. ᱯᱮᱲᱟ ᱫᱚ, ᱦᱮᱸ? ᱱᱩᱭ ᱫᱚ ᱚᱠᱚᱭ? ᱱᱩᱭ ᱫᱚ ᱟᱞᱮ ᱚᱲᱟᱜ ᱨᱮ ᱠᱟᱹᱢᱤ ᱵᱟᱲᱟᱭᱟ᱾ ᱦᱳᱭ, ᱦᱳᱭ, ᱟᱯᱮ ᱚᱲᱟᱜ ᱨᱮ ᱠᱟᱹᱢᱤ ᱵᱟᱲᱟᱭᱟ ᱵᱟ? ᱮᱢᱟ ᱟᱞᱟᱝ ᱧᱮᱞᱟᱢ᱾ ᱟᱢ ᱫᱚ ᱚᱠᱚᱭ ᱱᱟ? ᱟᱢ ᱫᱚ ᱚᱠᱚᱭ? ᱤᱧ ᱡᱟᱶᱟᱭ ᱥᱟᱞᱟᱜ ᱫᱚ ᱪᱮᱫ ᱮᱢ ᱥᱟᱞᱟᱭᱮᱫᱼᱟ ᱱᱚᱰᱮ ᱫᱚ? ᱵᱟᱢ ᱪᱤᱱᱦᱟᱹᱣᱤᱧ ᱠᱟᱱᱟ, ᱤᱧ ᱫᱚ ᱚᱠᱚᱭ ᱠᱟᱹᱱᱟᱹᱧ? ᱚᱠᱚᱭ ᱠᱟᱱᱟᱢ? ᱱᱩᱭ ᱫᱚ, ᱟᱢ ᱫᱚ ᱤᱭᱟᱹ, ᱢᱟᱱᱮ, ᱚᱲᱟᱜ ᱨᱮ ᱵᱟᱹᱦᱩ ᱢᱮᱱᱟᱭ ᱛᱩᱞᱩᱡ, ᱦᱟᱹᱱᱤ ᱱᱟᱹᱭ ᱠᱩᱲᱤ ᱥᱟᱞᱟᱜ ᱮᱢ ᱡᱷᱚᱞᱮ ᱡᱷᱚᱞᱮ ᱵᱟᱲᱟᱜ ᱠᱟᱱᱟ᱾ ᱟᱢ ᱰᱟᱺᱜᱩᱣᱟᱹ ᱠᱩᱲᱤ ᱢᱤᱫᱴᱮᱱ ᱠᱚᱲᱟ ᱵᱟᱝ ᱡᱩᱴᱟᱹᱣ ᱟᱢ ᱠᱟᱱᱟ, ᱱᱩᱭ ᱵᱟᱯᱞᱟ ᱠᱚᱲᱟ ᱴᱷᱮᱱ ᱡᱷᱚᱞᱮ ᱡᱷᱚᱞᱮ ᱠᱟᱱᱟ᱾ ᱚᱱᱠᱟᱱ ᱠᱟᱛᱷᱟ ᱵᱟᱝ ᱠᱟᱱᱟ᱾ ᱩᱴᱷᱟᱹᱣ ᱢᱮ ᱞᱚᱜᱚᱱ᱾ ᱟᱢ ᱞᱟᱝ ᱮᱢᱟᱢ ᱠᱟᱱᱟ᱾ ᱠᱟᱛᱷᱟ ᱫᱚ ᱵᱟᱝ ᱡᱚᱨᱚᱜ ᱠᱟᱛᱷᱟ ᱵᱟᱝ᱾ ᱚᱱᱟ ᱩᱞᱤ ᱫᱟᱜ ᱛᱮᱜᱮ ᱛᱩᱯᱩᱡ ᱢᱮᱭᱟ᱾ ᱚᱱᱠᱟᱱ ᱠᱟᱛᱷᱟ ᱫᱚ ᱵᱟᱝ᱾ ᱮᱛᱮᱱᱟ, ᱱᱩᱭ ᱢᱟᱭ ᱪᱟᱞᱟᱣ ᱮᱱᱟ, ᱤᱫᱤ ᱠᱮᱫᱮᱭᱟ᱾ ᱮᱛᱮᱱᱟ, ᱱᱩᱭ ᱢᱟᱠᱚ ᱤᱫᱤ ᱠᱮᱫᱮᱭᱟ᱾ ᱟᱫᱚ ᱤᱧ ᱫᱚ ᱠᱟᱨᱟᱱ ᱜᱚᱲᱚᱢ ᱚᱲᱟᱜ ᱫᱚ ᱚᱠᱚᱭ ᱥᱟᱞᱟᱜ ᱤᱧ ᱪᱟᱞᱟᱜᱼᱟ? ᱤᱧᱤᱧ ᱤᱫᱤ ᱦᱚᱴᱚ ᱠᱟᱢᱟ ᱠᱟᱨᱟᱱ ᱜᱚᱲᱚᱢ ᱛᱟᱠᱚ ᱚᱲᱟᱜ ᱫᱚ, ᱤᱧ᱾ ᱟᱢ ᱫᱚ ᱪᱤᱞᱤ? ᱤᱧ ᱫᱚ ᱢᱟᱹᱱᱢᱤ, ᱚᱠᱟ ᱞᱮᱠᱟᱢ ᱧᱮᱞᱤᱧ ᱠᱟᱱᱟ? ᱦᱮᱸ, ᱤᱧ ᱫᱚ ᱵᱷᱩᱛ ᱥᱮ ᱢᱟᱹᱱᱢᱤ᱾ ᱪᱤᱞᱤ? ᱭᱟ, ᱵᱷᱩᱛ ᱠᱟᱛᱷᱟ ᱠᱚᱫᱚ ᱵᱟᱝ᱾ ᱤᱧ ᱫᱩᱧ ᱵᱟᱰᱟᱭ ᱜᱮ ᱛᱟᱦᱮᱱ, ᱩᱱᱤ ᱫᱚᱭ ᱵᱟᱯᱞᱟ ᱠᱚᱲᱟ ᱠᱟᱱᱟ᱾ ᱡᱟᱦᱟᱸᱭ ᱠᱚ ᱤᱫᱤ ᱠᱮᱫᱮ ᱫᱚ, ᱩᱱᱤ ᱫᱚ ᱵᱟᱯᱞᱟ ᱠᱚᱲᱟ ᱠᱟᱱᱟ᱾ ᱟᱨ ᱤᱧ ᱵᱟᱰᱟᱭ ᱜᱮ ᱛᱟᱦᱮᱱ, ᱟᱢ ᱠᱟᱨᱟᱱ ᱜᱚᱲᱚᱢ ᱛᱟᱠᱚ ᱚᱲᱟᱜ ᱵᱟᱢ ᱥᱮᱴᱮᱨ ᱫᱟᱲᱮᱭᱟᱜᱼᱟ᱾ ᱭᱟ, ᱠᱟᱨᱟᱱ ᱛᱮᱞᱮ ᱫᱚ ᱟᱞᱮ᱾ ᱟᱢ ᱫᱚ ᱪᱤᱠᱟᱹᱛᱮᱢ ᱵᱟᱲᱟᱭ ᱠᱮᱫ ᱤᱧ ᱠᱟᱨᱟᱱ ᱜᱚᱲᱚᱢ ᱛᱟᱠᱚ ᱚᱲᱟᱜ ᱤᱧ ᱪᱟᱞᱟᱜ ᱠᱟᱱᱟ? ᱱᱤᱛᱚᱜ ᱡᱮ ᱵᱟᱢ ᱞᱟᱹᱭ ᱠᱮᱜᱼᱟ, ᱱᱤᱛᱚᱜ ᱮᱢ ᱞᱟᱹᱭᱮᱫ ᱛᱟᱦᱮᱱ ᱫᱚ, ᱦᱮᱸ ᱵᱷᱟᱞᱟ, ᱠᱟᱨᱟᱱ ᱜᱚᱲᱚᱢ ᱛᱟᱠᱚ ᱚᱲᱟᱜ ᱫᱚ ᱚᱠᱚᱭ ᱤᱫᱤᱭᱤᱧᱟᱭ? ᱚᱱᱟ ᱫᱚ ᱤᱧ ᱫᱚ ᱱᱚᱰᱮ ᱠᱷᱚᱱ ᱫᱚ ᱵᱟᱹᱧ ᱟᱛᱮᱱ ᱟᱠᱟᱫᱼᱟ᱾ ᱤᱧ ᱵᱟᱲᱟᱭ ᱜᱮ ᱛᱟᱦᱮᱱ ᱡᱚᱛᱚᱣᱟᱜ ᱠᱟᱛᱷᱟ, ᱚᱱᱟ ᱱᱚᱣᱟ ᱜᱷᱚᱴᱚᱱᱟ ᱱᱚᱝᱠᱟ ᱦᱩᱭᱩᱜᱼᱟ ᱢᱮᱱᱛᱮ᱾ ᱚᱱᱟ ᱠᱷᱟᱹᱛᱤᱨ ᱛᱮ ᱯᱨᱟᱭ ᱤᱧ ᱱᱚᱰᱮᱧ ᱩᱠᱩ ᱟᱠᱟᱱᱟ ᱟᱨᱤᱧ ᱠᱚᱭᱚᱜ ᱟᱠᱟᱫ ᱛᱟᱦᱮᱱ ᱥᱤᱱ ᱪᱮᱫ ᱪᱤᱠᱟᱹᱜ ᱠᱟᱱᱟ᱾ ᱟᱪᱪᱷᱟ, ᱠᱟᱨᱟᱱ ᱜᱚᱲᱚᱢ ᱛᱟᱠᱚ ᱚᱲᱟᱜ ᱮᱢ ᱪᱟᱞᱟᱜᱼᱟ ᱛᱚ? ᱦᱳᱭ᱾ ᱦᱮᱸ, ᱠᱟᱨᱟᱱ ᱛᱤᱞᱤᱧ ᱫᱚ ᱟᱹᱞᱤᱧ ᱫᱚ ᱵᱚᱭᱦᱟ ᱵᱚᱭᱦᱟ ᱟᱹᱞᱤᱧ ᱵᱩᱡᱷᱟᱹᱣ᱾ ᱵᱚᱭᱦᱟ ᱵᱚᱭᱦᱟ? ᱵᱚᱭᱦᱟ ᱵᱚᱭᱦᱟ ᱟᱹᱞᱤᱧ, ᱱᱚᱝᱠᱟ ᱟᱹᱛᱩ ᱥᱟᱹᱜᱟᱹᱭ ᱵᱚᱭᱦᱟ᱾ ᱚᱱᱠᱟᱛᱮ ᱟᱢ ᱦᱚᱸ ᱤᱧᱤᱡ ᱜᱚᱲᱚᱢᱮᱢ ᱦᱩᱭᱩᱜᱼᱟ᱾ ᱫᱮᱞᱟ, ᱫᱮᱞᱟᱧ ᱤᱫᱤ ᱦᱚᱴᱚ ᱠᱟᱢᱟ, ᱫᱮᱞᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾